ᱡᱚᱦᱟᱨ ᱥᱟᱱᱟᱢ ᱧᱮᱞᱤᱭᱟᱹ ᱠᱚ, ᱤᱧ ᱫᱮᱵᱽᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞ ᱧᱟᱢ ᱮᱫᱟ᱾ ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱱᱩᱠᱤᱱ ᱠᱮᱢᱮᱨᱟ ᱨᱮ ᱡᱟᱦᱟᱸᱭ ᱠᱤᱱ ᱧᱮᱞᱚᱜ ᱠᱟᱱᱟ, ᱱᱩᱠᱤᱱ ᱫᱚ ᱟᱹᱰᱤ ᱟᱭᱢᱟ ᱦᱚᱲ ᱜᱮ ᱦᱟᱸᱜ ᱵᱚᱱ ᱪᱤᱱᱦᱟᱹᱣ ᱠᱤᱱᱟ, ᱮᱱᱛᱮ ᱨᱮᱦᱚᱸ ᱩᱯᱨᱩᱢ ᱫᱚ ᱱᱚᱜᱼᱚ ᱱᱚᱝᱠᱟ ᱢᱟᱱᱚᱛᱟᱱ ᱫᱤᱞᱤᱯ ᱠᱤᱥᱠᱩ ᱜᱚᱢᱠᱮ ᱢᱮᱱᱟᱭᱟ᱾ ᱜᱚᱢᱠᱮ, ᱢᱟᱱᱚᱛ ᱡᱚᱦᱟᱨ ᱟᱨ ᱥᱟᱹᱜᱩᱱ ᱫᱟᱨᱟᱢ᱾ ᱢᱤᱫᱴᱤᱡ ᱞᱟᱝᱛᱤᱛᱤ ᱠᱤᱥᱠᱩ ᱢᱮᱱᱟᱭᱟ, ᱡᱟᱦᱟᱸᱭ ᱫᱚ ᱦᱟᱞᱮ ᱜᱮ 24 ᱛᱟᱹᱨᱤᱠᱷ ᱨᱮ ᱫᱟᱫᱟ ᱥᱟᱦᱮᱵᱽ ᱯᱷᱟᱞᱠᱮ ᱯᱩᱨᱚᱥᱠᱟᱨ ᱮ ᱧᱟᱢ ᱟᱠᱟᱫᱟ, ᱱᱩᱭ ᱢᱮᱱᱟᱭᱟ᱾ ᱵᱤᱴᱤ, ᱟᱢ ᱦᱚᱸ ᱥᱟᱹᱜᱩᱱ ᱫᱟᱨᱟᱢ᱾ ᱜᱚᱢᱠᱮ, ᱟᱹᱰᱤ ᱜᱚᱨᱚᱵᱟᱱ ᱠᱟᱛᱷᱟ, ᱟᱨ ᱟᱹᱰᱤ ᱱᱤᱛ ᱦᱟᱸᱜ ᱵᱷᱟᱭᱨᱟᱞ ᱟᱠᱟᱱᱟ ᱵᱤᱴᱤᱭᱟᱜ ᱡᱟᱦᱟᱸ ᱵᱷᱤᱰᱤᱭᱳᱭ ᱟᱲᱟᱜ ᱠᱟᱫᱟ, ᱱᱚᱣᱟ ᱦᱚᱸ, ᱟᱨ ᱡᱟᱦᱟᱸ ᱯᱨᱟᱭᱤᱡᱽ ᱠᱚᱭ ᱧᱟᱢ ᱟᱠᱟᱫᱼᱟ, ᱚᱸᱰᱮ ᱥᱤᱨᱯᱟᱹ ᱠᱚᱭ ᱧᱟᱢ ᱠᱮᱫᱟ, ᱱᱚᱣᱟ ᱠᱚᱦᱚᱸ᱾ ᱟᱫᱚ ᱱᱚᱣᱟ ᱚᱠᱟ ᱞᱮᱠᱟ ᱠᱟᱛᱮ ᱥᱚᱢᱵᱷᱚᱵ ᱦᱩᱭᱱᱟ, ᱯᱳᱭᱞᱳ ᱨᱮ ᱟᱢ ᱞᱟᱹᱭ ᱛᱟᱵᱚᱱ ᱢᱮ, ᱫᱤᱞᱤᱯ ᱠᱤᱥᱠᱩ ᱜᱚᱢᱠᱮ᱾ ᱦᱮᱸ, ᱡᱚᱦᱟᱨ ᱜᱮ᱾ ᱢᱟᱲᱟᱝ ᱨᱮ ᱤᱧ ᱫᱮᱵᱫᱟᱥ ᱵᱚᱭᱦᱟ ᱫᱩᱞᱟᱹᱲᱤᱧ ᱵᱟᱰᱟᱭ ᱦᱚᱪᱚᱭᱮᱭᱟ, ᱫᱟ ᱦᱩᱞ ᱱᱤᱭᱩᱡᱽ᱾ ᱯᱟᱹᱦᱤᱞ ᱨᱮᱜᱮ ᱢᱤᱫᱴᱮᱱ ᱠᱟᱛᱷᱟ ᱤᱧ ᱠᱞᱤᱭᱟᱨ ᱠᱟᱵᱚᱱ ᱡᱟᱹᱨᱩᱲᱤᱧ ᱢᱚᱱᱮᱭᱮᱫ ᱠᱟᱱᱟ, ᱡᱟᱦᱟᱸ ᱫᱚ ᱫᱟᱫᱟ ᱥᱟᱦᱮᱵᱽ ᱯᱷᱟᱞᱠᱮ ᱮᱣᱟᱨᱰ ᱫᱚ ᱴᱷᱤᱠ ᱵᱟᱝ ᱠᱟᱱᱟ ᱱᱚᱣᱟ ᱫᱚ᱾ ᱫᱟᱫᱟ ᱯᱷᱟᱞᱠᱮ ᱮᱣᱟᱨᱰ ᱟᱭᱠᱚᱱ ᱮᱥᱳᱥᱤᱭᱮᱥᱚᱱ ᱯᱟᱦᱴᱟ ᱠᱷᱚᱱ ᱱᱚᱣᱟ ᱮᱣᱟᱨᱰ ᱫᱚ ᱮᱢ ᱪᱟᱞ ᱦᱩᱭ ᱟᱠᱟᱱᱟ, ᱡᱟᱦᱟᱸ ᱫᱚ ᱦᱩᱭᱩᱜ ᱠᱟᱱᱟ ᱱᱟᱨᱤ ᱥᱚᱠᱛᱤ ᱟᱭᱠᱚᱱᱤ ᱥᱟᱱᱛᱟᱞᱤ ᱥᱤᱝᱜᱟᱨ ᱮᱣᱟᱨᱰ ᱟᱨᱠᱤ᱾ ᱛᱚ ᱱᱚᱣᱟ ᱫᱚ ᱱᱚᱝᱠᱟ ᱠᱟᱛᱮ ᱦᱩᱭ ᱞᱮᱱᱟ, ᱯᱟᱹᱦᱤᱞ ᱯᱷᱚᱨᱢ ᱯᱷᱤᱞᱟᱯ ᱦᱩᱭ ᱞᱮᱱᱟ, ᱵᱤᱜᱚᱛᱚ ᱡᱟᱦᱟᱸ ᱮᱪᱤᱵᱷᱢᱮᱱᱴ, ᱢᱟᱱᱮ ᱪᱮᱫ ᱪᱮᱫ ᱮᱠᱴᱤᱵᱷᱤᱴᱤᱥ ᱮᱡ ᱮ ᱥᱤᱝᱜᱟᱨ ᱦᱤᱥᱟᱹᱵ ᱛᱮ ᱥᱮ ᱮᱠᱴᱚᱨ ᱦᱤᱥᱟᱹᱵ ᱛᱮ ᱥᱮ ᱮᱱᱤ ᱡᱮ ᱠᱳᱱᱳ ᱤᱵᱷᱮᱱᱴ ᱪᱮᱛᱟᱱ ᱨᱮ ᱪᱮᱫ ᱞᱮᱠᱟ ᱫᱚᱠᱠᱷᱚᱛᱟ ᱢᱮᱱᱟᱜᱼᱟ, ᱚᱱᱟ ᱪᱮᱛᱟᱱ ᱨᱮ ᱤᱫᱤ ᱠᱟᱛᱮ ᱢᱤᱫᱴᱮᱱ ᱯᱷᱚᱨᱢ ᱯᱷᱤᱞᱟᱯ ᱦᱩᱭ ᱞᱮᱱᱟ᱾ ᱢᱚᱴᱟᱢᱩᱴᱤ ᱢᱟᱥ ᱠᱚᱭᱮᱠ ᱞᱟᱦᱟᱨᱮ ᱟᱨᱠᱤ ᱚᱱᱟ ᱫᱚ ᱠᱚᱨᱟᱣ ᱦᱩᱭ ᱞᱮᱱᱟ᱾ ᱟᱫᱚ ᱚᱱᱟ ᱪᱮᱛᱟᱱ ᱨᱮᱜᱮ ᱥᱤᱞᱮᱠᱥᱚᱱ ᱠᱟᱛᱮ ᱱᱚᱣᱟ ᱮᱣᱟᱨᱰ ᱫᱚ ᱱᱟᱦᱟᱜ ᱩᱱᱤ ᱠᱚ ᱥᱤᱞᱮᱠᱥᱚᱱ ᱠᱮᱫᱮᱭᱟ, ᱵᱤᱴᱤ ᱠᱚ ᱥᱤᱞᱮᱠᱥᱚᱱ ᱠᱮᱫᱮᱭᱟ ᱡᱮ ᱵᱟᱝ ᱮᱢ ᱡᱳᱜᱽᱜᱚ ᱠᱟᱱᱟᱭ ᱢᱮᱱᱛᱮ᱾ ᱚᱱᱟ ᱞᱮᱠᱟᱛᱮ ᱜᱚᱛᱚ 18 ᱛᱟᱹᱨᱤᱠᱷ, ᱥᱚᱢᱵᱷᱚᱵᱚᱛᱚ 18 ᱛᱟᱹᱨᱤᱠᱷ ᱢᱤᱫᱴᱮᱱ ᱤᱢᱮᱞ ᱦᱮᱡ ᱮᱱᱟ ᱡᱮ ᱞᱟᱝᱛᱤᱛᱤ ᱠᱤᱥᱠᱩ ᱚᱸᱰᱮ ᱥᱤᱞᱮᱠᱥᱚᱱ ᱟᱠᱟᱱᱟᱭ ᱮᱣᱟᱨᱰ ᱟᱛᱟᱝ ᱞᱟᱹᱜᱤᱫ ᱛᱮ, ᱟᱢ ᱱᱚᱰᱮ ᱚᱱᱟ ᱮᱰᱨᱮᱥ ᱠᱚ ᱡᱚᱛᱚ ᱠᱚ ᱮᱢ ᱠᱮᱜᱼᱟ, ᱱᱚᱰᱮ ᱦᱤᱡᱩᱜ ᱞᱟᱹᱜᱤᱫ ᱱᱮᱣᱛᱟ ᱠᱚ ᱵᱟᱰᱟᱭ ᱦᱚᱪᱚ ᱠᱮᱫᱮᱭᱟ᱾ ᱟᱨ ᱚᱱᱟ ᱞᱮᱠᱟᱛᱮ ᱱᱟᱦᱟᱜ ᱡᱚᱛᱷᱟᱨᱤᱛᱤ ᱚᱸᱰᱮ ᱴᱟᱭᱤᱢᱞᱤ ᱥᱮᱴᱮᱨ ᱦᱩᱭ ᱞᱮᱱᱟ᱾ ᱟᱪᱪᱷᱟ, ᱱᱚᱣᱟ ᱧᱟᱢ ᱠᱟᱛᱮᱫ ᱟᱢᱟᱜ ᱟᱹᱭᱠᱟᱹᱣ, ᱱᱚᱜᱼᱚᱭ ᱡᱮ ᱥᱤᱞᱮᱠᱥᱮᱱ ᱮᱱᱟᱭ ᱦᱟᱸᱜ, ᱫᱟᱫᱟ ᱥᱟᱦᱮᱵᱽ ᱯᱷᱟᱞᱠᱮ ᱯᱩᱨᱚᱥᱠᱟᱨ ᱵᱟᱝ ᱠᱟᱱ ᱨᱮᱦᱚᱸ, ᱩᱱᱤᱭᱟᱜ ᱧᱩᱛᱩᱢ ᱛᱮ ᱡᱟᱦᱟᱸ ᱦᱟᱸᱜ ᱠᱚ ᱥᱟᱹᱛ ᱥᱟᱯᱲᱟᱣ ᱠᱟᱫᱟ, ᱡᱟᱦᱟᱸᱭ ᱠᱚᱠᱚ ᱥᱟᱯᱲᱟᱣ ᱠᱟᱫᱟ, ᱱᱚᱣᱟ ᱦᱚᱸ ᱠᱚᱢ ᱢᱟᱨᱟᱝ ᱥᱤᱨᱯᱟᱹ ᱵᱟᱝ ᱠᱟᱱᱟ, ᱮᱠᱫᱚᱢ ᱦᱩᱰᱤᱧ ᱥᱤᱨᱯᱟᱹ ᱵᱟᱝ ᱠᱟᱱᱟ᱾ ᱡᱟᱦᱟᱸ ᱫᱚ ᱢᱟᱱᱮ ᱟᱵᱚ ᱜᱟᱛᱟᱠ ᱨᱮᱱ ᱥᱮ ᱥᱟᱱᱛᱟᱲ ᱜᱟᱛᱟᱠ ᱨᱮᱱ, ᱤᱧ ᱵᱟᱹᱧ ᱵᱟᱲᱟᱭᱟ ᱦᱟᱸᱜ, ᱟᱢ ᱡᱩᱫᱤᱢ ᱠᱞᱤᱭᱟᱨᱟ, ᱧᱟᱢ ᱟᱠᱟᱫᱟ ᱠᱚ ᱥᱮ ᱵᱟᱝ ᱠᱚ ᱧᱟᱢ ᱟᱠᱟᱫᱟ, ᱱᱚᱣᱟ ᱠᱟᱹᱴᱤᱡ ᱮᱢ ᱞᱟᱹᱭ ᱞᱮᱠᱷᱟᱡ ᱫᱚ᱾ ᱦᱮᱸ, ᱵᱤᱥᱮᱥ ᱠᱟᱭᱛᱮ ᱫᱟᱫᱟ ᱥᱟᱦᱮᱵᱽ ᱯᱷᱟᱞᱠᱮ ᱮᱣᱟᱨᱰ ᱥᱟᱱᱛᱟᱞ ᱫᱚ ᱱᱤᱛ ᱫᱷᱟᱹᱨᱤᱡ ᱠᱚ ᱧᱟᱢ ᱟᱠᱟᱫ ᱢᱮᱱᱛᱮ ᱤᱧᱟᱹᱜ ᱵᱟᱲᱟᱭ ᱵᱟᱹᱱᱩᱜᱼᱟ᱾ ᱛᱚᱵᱮ ᱱᱚᱣᱟ ᱡᱟᱦᱟᱸ ᱱᱟᱨᱤ ᱥᱚᱠᱛᱤ ᱮᱣᱟᱨᱰ, ᱱᱟᱨᱤ ᱥᱚᱠᱛᱤ ᱮᱣᱟᱨᱰ ᱫᱚ ᱦᱟᱸᱜ ᱱᱚᱰᱮ ᱠᱷᱚᱱ ᱡᱟᱦᱟᱸ ᱠᱚ ᱮᱢᱟᱜ ᱠᱚᱣᱟ, ᱱᱚᱰᱮ ᱫᱚ ᱢᱟᱹᱭ ᱞᱟᱝᱛᱤᱛᱤ ᱵᱤᱴᱤ ᱢᱚᱛᱚ ᱜᱮ ᱛᱟᱦᱮᱸ ᱠᱟᱱᱟ, ᱚᱞ ᱤᱱᱰᱤᱭᱟ ᱵᱮᱥᱤᱥ᱾ ᱟᱨ ᱩᱱᱤ ᱢᱚᱛᱚ ᱜᱮ ᱛᱟᱦᱮᱸ ᱠᱟᱱᱟ, ᱟᱨ ᱮᱴᱟᱜ ᱮᱴᱟᱜ ᱤᱵᱷᱮᱱᱴ ᱠᱚᱨᱮ ᱮᱴᱟᱜ ᱮᱴᱟᱜ ᱠᱚᱠᱚ ᱛᱟᱦᱮᱸ ᱠᱟᱱᱟ ᱟᱨᱠᱤ, ᱵᱤᱵᱷᱤᱱᱱᱚ ᱵᱷᱟᱵᱮ ᱚᱸᱰᱮ ᱠᱚ ᱮᱢ ᱠᱟᱜ ᱠᱚᱣᱟ᱾ ᱥᱟᱢᱟᱡᱤᱠ ᱮᱣᱟᱨᱰ ᱞᱮᱠᱟᱛᱮ ᱵᱤᱵᱷᱤᱱᱱᱚ ᱠᱟᱹᱢᱤ ᱪᱮᱛᱟᱱ ᱨᱮ ᱟᱠᱚᱣᱟᱜ ᱞᱮᱠᱟᱛᱮ ᱠᱚ ᱩᱱᱠᱩ ᱠᱚ ᱥᱤᱞᱮᱠᱥᱚᱱ ᱠᱟᱛᱮ ᱠᱚ ᱮᱢ ᱠᱟᱜ ᱠᱚᱣᱟ᱾ ᱟᱪᱪᱷᱟ, ᱟᱪᱪᱷᱟ, ᱟᱪᱪᱷᱟ᱾ ᱟᱢᱟᱜ ᱟᱴᱠᱟᱨ ᱥᱮ ᱟᱢᱟᱜ ᱟᱹᱭᱠᱟᱹᱣ ᱚᱠᱟ ᱞᱮᱠᱟ ᱛᱟᱦᱮᱸ ᱠᱟᱱᱟ, ᱱᱚᱜᱼᱚᱭ ᱡᱮ ᱥᱤᱞᱮᱠᱥᱚᱱ ᱮᱱᱟ, ᱱᱚᱰᱮ ᱯᱨᱟᱭᱤᱡᱽ ᱮ ᱧᱟᱢ ᱠᱮᱜᱼᱟ ᱥᱮ ᱥᱤᱨᱯᱟᱹᱭ ᱧᱟᱢ ᱠᱮᱫᱟ, ᱟᱢᱟᱜ ᱟᱹᱭᱠᱟᱹᱣ ᱠᱟᱹᱴᱤᱡ ᱮᱢ ᱵᱟᱲᱟᱭ ᱦᱚᱪᱚ ᱞᱮᱵᱚᱱ ᱠᱷᱟᱱ? ᱵᱟᱵᱟᱣᱟᱜ ᱩᱭᱦᱟᱹᱨ ᱥᱮ ᱪᱤᱱᱛᱟᱹ ᱵᱷᱟᱵᱽᱱᱟ ᱢᱟ ᱡᱚᱛᱚ ᱥᱚᱢᱚᱭ ᱜᱮ ᱜᱤᱫᱽᱨᱟᱹᱣᱟᱜ ᱢᱟᱨᱥᱟᱞ ᱰᱟᱦᱟᱨ ᱥᱮ ᱞᱟᱯᱷᱟᱝ ᱥᱮᱫ ᱥᱮᱴᱮᱨ ᱦᱚᱪᱚᱣᱟᱱ ᱱᱚᱣᱟ ᱜᱮ᱾ ᱟᱫᱚ ᱚᱱᱠᱟ ᱞᱮᱠᱟᱛᱮ ᱢᱤᱫᱴᱮᱱ ᱮᱪᱤᱵᱷᱢᱮᱱᱴ ᱢᱟᱫᱽᱫᱷᱚᱢ ᱛᱮ ᱢᱤᱫᱴᱮᱱ ᱮᱣᱟᱨᱰ ᱜᱤᱫᱽᱨᱟᱹᱭ ᱟᱛᱟᱝᱟᱭ, ᱱᱚᱣᱟ ᱫᱚ ᱚᱵᱚᱥᱥᱳᱭ ᱨᱟᱹᱥᱠᱟᱹ ᱜᱚᱨᱚᱵᱽ ᱨᱮᱱᱟᱜ ᱠᱟᱛᱷᱟ ᱠᱟᱱᱟ ᱡᱚᱛᱚ ᱜᱚᱜᱚ ᱵᱟᱵᱟ ᱴᱷᱮᱱ ᱜᱮ᱾ ᱚᱱᱠᱟ ᱞᱮᱠᱟᱛᱮ ᱤᱧ ᱦᱚᱸ ᱵᱟᱵᱟ ᱞᱮᱠᱟᱛᱮ ᱱᱚᱣᱟ ᱟᱹᱰᱤ ᱜᱚᱨᱚᱵᱽ ᱥᱮ ᱨᱟᱹᱥᱠᱟᱹ ᱜᱤᱧ ᱟᱴᱠᱟᱨᱮᱫ ᱠᱟᱹᱱᱟᱹᱧ ᱡᱮ ᱵᱟᱝ, ᱤᱧ ᱨᱮᱱ ᱢᱟᱹᱭ ᱜᱤᱫᱽᱨᱟᱹ ᱥᱚᱴᱷᱤᱠ ᱡᱟᱭᱜᱟᱛᱮ ᱞᱟᱦᱟ ᱤᱫᱤ ᱜᱟᱱᱚᱜ ᱠᱟᱱᱟ᱾ ᱚᱱᱟ ᱞᱮᱠᱟᱛᱮ ᱩᱱᱤ ᱛᱤᱦᱤᱧ ᱱᱚᱜᱼᱚᱭ ᱡᱮ ᱢᱟᱹᱱ ᱠᱚ ᱮᱢᱟᱣᱟᱫᱮᱭᱟ, ᱚᱱᱟ ᱞᱟᱹᱜᱤᱫ ᱛᱮ ᱟᱹᱰᱤ ᱜᱚᱨᱚᱵᱽ ᱥᱮ ᱨᱟᱹᱥᱠᱟᱹ ᱦᱚᱸᱧ ᱥᱚᱫᱚᱨᱮᱫ ᱠᱟᱱᱟ᱾ ᱮᱠᱟᱞ, ᱮᱠᱟᱞ, ᱮᱠᱟᱞ᱾ ᱟᱢᱟᱜ ᱟᱹᱭᱠᱟᱹᱣ ᱠᱟᱹᱴᱤᱡ ᱮᱢ ᱞᱟᱹᱭ ᱞᱮᱠᱷᱟᱱ ᱫᱚ, ᱟᱢᱟᱜ ᱟᱹᱭᱠᱟᱹᱣ ᱱᱚᱜᱼᱚᱭ ᱡᱮ ᱱᱩᱱ ᱢᱟᱨᱟᱝ ᱢᱤᱫᱴᱮᱱ ᱮᱪᱤᱵᱷᱢᱮᱱᱴ, ᱟᱢᱟᱜ ᱟᱹᱭᱠᱟᱹᱣ ᱚᱠᱟ ᱞᱮᱠᱟ? ᱟᱹᱰᱤ ᱢᱚᱡᱽ ᱜᱮ, ᱜᱚᱨᱚᱵᱽ ᱜᱤᱧ ᱵᱩᱡᱷᱟᱹᱣ ᱮᱫᱟ ᱱᱚᱝᱠᱟᱱ ᱫᱟᱫᱟ ᱥᱟᱦᱮᱵᱽ ᱯᱷᱟᱞᱠᱮ ᱟᱭᱠᱚᱱᱤᱠ ᱮᱣᱟᱨᱰ ᱥᱮ ᱱᱟᱨᱤ ᱥᱚᱠᱛᱤ ᱮᱣᱟᱨᱰ ᱥᱟᱱᱛᱟᱞᱤ ᱴᱨᱟᱰᱤᱥᱚᱱᱟᱞ ᱥᱤᱝᱜᱟᱨ ᱞᱮᱠᱟᱛᱮ ᱩᱱᱟᱹᱜ ᱢᱟᱨᱟᱝ ᱢᱤᱫᱴᱮᱱ ᱡᱟᱭᱜᱟ, ᱢᱟᱱᱮ ᱫᱤᱞᱞᱤ ᱫᱚ ᱠᱮᱯᱤᱴᱟᱞ ᱠᱟᱱᱟ ᱤᱱᱰᱤᱭᱟ ᱨᱮᱭᱟᱜ᱾ ᱚᱸᱰᱮ ᱱᱚᱣᱟ ᱢᱟᱹᱱᱟᱱ ᱮᱣᱟᱨᱰ ᱧᱟᱢ ᱠᱟᱛᱮ ᱢᱚᱡᱽ ᱜᱮ, ᱜᱚᱨᱚᱵᱽ ᱜᱮ, ᱨᱟᱹᱥᱠᱟᱹ ᱜᱤᱧ ᱵᱩᱡᱷᱟᱹᱣ ᱮᱫᱟ᱾ ᱟᱪᱪᱷᱟ, ᱟᱪᱪᱷᱟ, ᱟᱪᱪᱷᱟ᱾ ᱱᱚᱜᱼᱚᱭ ᱡᱮ ᱥᱮᱨᱮᱧ ᱟᱭᱢᱟ ᱨᱚᱠᱚᱢ ᱠᱚ ᱥᱮᱨᱮᱧᱮᱫ ᱛᱟᱵᱚᱱᱟ, ᱱᱤᱛ ᱧᱮᱞᱚᱜ ᱠᱟᱱᱟ, ᱢᱮᱱᱠᱷᱟᱱ ᱟᱢ ᱢᱤᱫᱴᱮᱱ ᱱᱤᱨᱫᱤᱥᱴᱚ ᱴᱨᱮᱰᱤᱥᱚᱱᱟᱞ ᱳᱭᱮ ᱛᱮ ᱡᱟᱦᱟᱸ ᱠᱚ ᱥᱮᱨᱮᱧ ᱨᱮᱱᱟᱜ, ᱚᱱᱟᱨᱮ ᱵᱟᱵᱟᱣᱟᱜ ᱦᱟᱛ ᱢᱮᱱᱟᱜᱼᱟ ᱟᱹᱰᱤ ᱢᱟᱨᱟᱝ, ᱱᱚᱣᱟ ᱟᱵᱚ ᱵᱚᱱ ᱵᱟᱲᱟᱭᱟ ᱥᱟᱱᱟᱢ ᱦᱚᱲ ᱜᱮ᱾ ᱢᱮᱱᱠᱷᱟᱱ ᱟᱢ ᱠᱤ ᱵᱟᱝ ᱥᱟᱱᱟ ᱢᱮᱭᱟ ᱡᱮ ᱟᱨᱦᱚᱸ ᱮᱴᱟᱜ ᱠᱚᱧ ᱥᱮᱨᱮᱧᱟ, ᱚᱱᱟ ᱴᱨᱮᱰᱤᱥᱚᱱᱟᱞ ᱵᱟᱫ ᱠᱟᱛᱮᱫ ᱦᱚᱸ? ᱴᱨᱮᱰᱤᱥᱚᱱᱟᱞ ᱵᱟᱫ ᱠᱟᱛᱮ ᱦᱚᱸᱧ ᱥᱮᱨᱮᱧ ᱜᱮᱭᱟ, ᱦᱤᱱᱫᱤ ᱠᱚ, ᱤᱝᱞᱤᱥ ᱠᱚ ᱢᱟᱡᱷᱮ ᱢᱚᱫᱽᱫᱷᱮ ᱤᱧᱟᱹᱜ ᱤᱱᱥᱴᱟ ᱨᱮᱦᱚᱸᱧ ᱮᱢ ᱵᱟᱲᱟᱭ ᱜᱮᱭᱟ, ᱠᱤᱱᱛᱩ ᱚᱱᱟ ᱫᱚ ᱮᱢᱱᱤ ᱜᱮ ᱟᱨᱠᱤ᱾ ᱪᱮᱫᱟᱜ ᱥᱮ ᱢᱟᱱᱮ ᱱᱮᱛᱟᱨ ᱥᱟᱱᱛᱟᱲᱤ ᱥᱮᱨᱮᱧ ᱥᱮ ᱢᱟᱱᱮ ᱥᱮᱨᱮᱧ ᱤᱱᱰᱟᱥᱴᱨᱤ ᱥᱮ ᱯᱷᱤᱞᱢ ᱤᱱᱰᱟᱥᱴᱨᱤ ᱡᱟᱦᱟᱸ ᱥᱮᱫ ᱪᱟᱞᱟᱜ ᱠᱟᱱᱟ, ᱢᱟᱱᱮ ᱴᱩ ᱵᱤ ᱚᱱᱮᱥᱴ, ᱤᱧ ᱥᱟᱱᱛᱟᱲᱤ ᱥᱮᱨᱮᱧ ᱠᱚ ᱥᱮ ᱮᱞᱵᱟᱢ ᱠᱚ ᱵᱟᱹᱧ ᱧᱮᱞ ᱵᱟᱲᱟᱭᱟ, ᱪᱮᱫᱟᱜ ᱥᱮ ᱤᱧ ᱵᱟᱹᱧ ᱠᱩᱥᱤᱭᱟᱜᱼᱟ᱾ ᱢᱟᱱᱮ ᱥᱮᱨᱮᱧ ᱠᱚ ᱥᱮ ᱢᱤᱭᱩᱡᱤᱠ ᱠᱚ, ᱠᱟᱛᱷᱟ ᱠᱚ ᱚᱠᱟ ᱢᱟᱱᱮ ᱥᱩᱭᱴᱮᱵᱚᱞ ᱫᱚ ᱵᱟᱹᱧ ᱵᱩᱡᱷᱟᱹᱣᱟ᱾ ᱛᱚ ᱤᱧᱟᱹᱜ ᱢᱟᱱᱮ ᱢᱚᱱᱮ ᱦᱩᱭᱩᱜᱼᱟ ᱡᱮ ᱴᱨᱮᱰᱤᱥᱚᱱᱟᱞ ᱡᱟᱦᱟᱸ ᱟᱵᱚᱣᱟᱜ ᱡᱟᱦᱟᱸ ᱥᱟᱹᱨᱤ ᱥᱮ ᱡᱟᱦᱟᱸ ᱵᱷᱟᱜᱮ ᱥᱮᱨᱮᱧ, ᱵᱷᱟᱜᱮ ᱠᱟᱛᱷᱟ, ᱢᱤᱱᱤᱝᱯᱷᱩᱞ ᱥᱮᱨᱮᱧ ᱠᱚ ᱢᱮᱱᱟᱜᱼᱟ, ᱚᱱᱟ ᱠᱚ ᱡᱟᱛᱮ ᱦᱚᱲ ᱠᱚ ᱟᱸᱡᱚᱢ ᱢᱟ, ᱚᱱᱟ ᱠᱚ ᱡᱟᱛᱮ ᱰᱷᱮᱨ ᱯᱟᱥᱱᱟᱜ ᱢᱟ, ᱱᱚᱣᱟ ᱠᱚ ᱵᱮᱠᱟᱨ ᱥᱮ ᱯᱷᱟᱞᱛᱩ ᱥᱮᱨᱮᱧ ᱵᱟᱫ ᱠᱟᱛᱮ ᱱᱚᱣᱟ ᱨᱮ ᱡᱟᱛᱮ ᱵᱷᱟᱜᱮᱭᱟᱜ ᱨᱮ ᱡᱟᱛᱮ ᱦᱚᱲᱟᱜ ᱤᱱᱴᱟᱨᱮᱥᱴ ᱦᱤᱡᱩᱜ ᱢᱟ᱾ ᱮᱠᱟᱞ, ᱮᱠᱟᱞ, ᱮᱠᱟᱞ᱾ ᱟᱨ ᱱᱚᱜᱼᱚᱭ ᱡᱮ ᱦᱟᱸᱜ ᱱᱩᱱ ᱢᱟᱨᱟᱝ ᱥᱤᱨᱯᱟᱹᱢ ᱧᱟᱢ ᱠᱮᱫᱟ, ᱮᱨᱯᱚᱨᱮ ᱟᱢᱟᱜ ᱪᱮᱫ ᱢᱚᱱᱮ ᱦᱩᱭᱩᱜ ᱠᱟᱱᱟ? ᱟᱨᱚ ᱛᱚ ᱫᱟᱭᱤᱛᱛᱚ ᱵᱟᱲᱦᱟᱜ ᱠᱟᱱᱟ ᱡᱮ ᱟᱢᱟᱜ ᱱᱚᱜᱼᱚ ᱱᱚᱝᱠᱟᱱᱟᱜ ᱟᱵᱚ ᱥᱟᱶᱛᱟ ᱥᱚᱢᱟᱡᱽ ᱨᱮᱱᱟᱜ ᱡᱟᱦᱟᱸ ᱠᱚ ᱱᱟᱯᱟᱭ ᱱᱟᱯᱟᱭ ᱥᱮᱨᱮᱧ ᱠᱚ ᱢᱮᱱᱟᱜᱼᱟ, ᱟᱫᱚᱜ ᱠᱟᱱ ᱥᱮᱨᱮᱧ ᱠᱚ, ᱱᱚᱣᱟ ᱠᱚ ᱟᱨᱚ ᱥᱟᱵ ᱨᱟᱠᱟᱵ ᱨᱮᱱᱟᱜ, ᱱᱚᱣᱟ ᱠᱚᱢ ᱩᱭᱦᱟᱹᱨ ᱵᱷᱟᱵᱽᱱᱟᱭᱮᱫᱟ ᱥᱮ ᱵᱟᱝ? ᱚᱵᱚᱥᱥᱳᱭ᱾ ᱱᱤᱭᱟᱹ ᱛᱟᱭᱚᱢ ᱟᱨᱦᱚᱸ ᱪᱮᱥᱴᱟ ᱤᱫᱤᱭᱟᱹᱧ, ᱵᱤᱥᱮᱥ ᱠᱟᱭᱛᱮ ᱟᱵᱚᱣᱟᱜ ᱥᱟᱱᱛᱟᱞᱤ ᱥᱮᱨᱮᱧ ᱠᱚ᱾ ᱟᱪᱪᱷᱟ, ᱟᱪᱪᱷᱟ᱾ ᱟᱨ ᱪᱮᱫ ᱥᱟᱸᱫᱮᱥ ᱠᱚᱢ ᱮᱢᱟ ᱠᱚᱣᱟ ᱱᱩᱠᱩ ᱱᱮᱛᱟᱨ ᱨᱮᱱ ᱜᱤᱫᱽᱨᱟᱹ ᱡᱟᱦᱟᱸ ᱠᱚᱠᱚ ᱥᱮᱨᱮᱧ ᱮᱫᱟ, ᱥᱮ ᱱᱮᱛᱟᱨ ᱠᱚ ᱨᱮᱱ ᱥᱤᱝᱜᱟᱨ ᱠᱚ ᱡᱟᱦᱟᱸ ᱦᱟᱸᱜ ᱠᱚ ᱥᱮᱨᱮᱧ ᱮᱫᱟ ᱠᱚ, ᱫᱚᱢᱮ ᱡᱟᱦᱟᱸ ᱠᱚᱫᱚ ᱵᱟᱝ ᱟᱸᱡᱚᱢ ᱜᱟᱱᱚᱜᱼᱟ, ᱱᱚᱝᱠᱟ ᱦᱚᱸᱠᱚ ᱥᱮᱨᱮᱧᱮᱜᱼᱟ ᱠᱚ᱾ ᱟᱨ ᱟᱢ ᱱᱩᱱ ᱢᱟᱨᱟᱝ ᱢᱤᱫᱴᱮᱱ ᱥᱤᱨᱯᱟᱹᱢ ᱧᱟᱢ ᱠᱮᱫᱟ, ᱚᱱᱟ ᱦᱚᱸ ᱥᱮᱨᱮᱧᱤᱭᱟᱹ ᱦᱤᱥᱟᱹᱵ ᱛᱮ᱾ ᱟᱨ ᱵᱟᱝ ᱵᱟᱲᱟᱭ ᱢᱮᱱᱟᱜᱼᱟ ᱡᱮ ᱱᱤᱛ ᱠᱚ ᱧᱟᱢ ᱠᱟᱫᱟ ᱠᱚ ᱥᱮ ᱵᱟᱝ ᱠᱚ ᱧᱟᱢ ᱠᱟᱫᱟ, ᱟᱵᱚᱨᱮᱱ ᱥᱮᱨᱮᱧᱤᱭᱟᱹ ᱠᱚ, ᱥᱤᱝᱜᱟᱨ ᱠᱚᱠᱚ ᱧᱟᱢ ᱠᱟᱫᱟ ᱥᱮ ᱵᱟᱝ ᱱᱩᱱ ᱢᱟᱨᱟᱝ ᱮᱣᱟᱨᱰ᱾ ᱟᱢᱮᱢ ᱧᱟᱢ ᱠᱮᱫ ᱛᱟᱵᱚᱱᱟ, ᱪᱮᱫ ᱫᱤᱥ ᱦᱩᱫᱤᱥᱮᱢ ᱮᱢᱟ ᱠᱚᱣᱟ? ᱤᱧ ᱱᱚᱣᱟᱜᱤᱧ ᱢᱮᱱᱟ ᱡᱮ ᱥᱟᱱᱛᱟᱞᱤ ᱤᱱᱰᱟᱥᱴᱨᱤ ᱥᱮ ᱵᱮᱝᱜᱚᱞᱤ ᱯᱷᱤᱞᱢ ᱤᱱᱰᱟᱥᱴᱨᱤ ᱥᱮ ᱦᱤᱱᱫᱤ ᱥᱮ ᱤᱝᱞᱤᱥ, ᱩᱱᱠᱩ ᱢᱟᱱᱮ ᱟᱵᱚᱣᱟᱜ ᱵᱟᱫ ᱠᱟᱛᱮ ᱮᱴᱟᱜ ᱡᱟᱦᱟᱸ ᱯᱷᱤᱞᱢ ᱤᱱᱰᱟᱥᱴᱨᱤ ᱢᱮᱱᱟᱜᱼᱟ, ᱢᱤᱭᱩᱡᱤᱠ ᱤᱱᱰᱟᱥᱴᱨᱤ ᱢᱮᱱᱟᱜᱼᱟ, ᱩᱱᱠᱩ ᱠᱤᱱᱛᱩ ᱢᱟᱱᱮ ᱟᱠᱚᱣᱟᱜ ᱢᱤᱫᱴᱮᱱ ᱡᱟᱭᱜᱟ ᱚᱞᱨᱮᱰᱤ ᱠᱚ ᱵᱮᱱᱟᱣ ᱠᱟᱫᱟ᱾ ᱢᱟᱱᱮ ᱵᱷᱟᱜᱮ, ᱱᱚᱣᱟ ᱫᱚ ᱵᱟᱹᱧ ᱢᱮᱱᱫᱟ ᱡᱮ ᱩᱱᱠᱩ ᱯᱷᱟᱞᱛᱩ ᱯᱷᱟᱞᱛᱩ ᱥᱮᱨᱮᱧ ᱵᱟᱠᱚ ᱥᱮᱨᱮᱧᱟ, ᱩᱱᱠᱩ ᱦᱚᱸ ᱱᱚᱝᱠᱟ ᱵᱟᱝ ᱟᱸᱡᱚᱢ ᱜᱟᱱᱚᱜ ᱞᱮᱠᱟ ᱥᱮᱨᱮᱧ ᱩᱱᱠᱩᱣᱟᱜ ᱦᱚᱸ ᱢᱮᱱᱟᱜᱼᱟ᱾ ᱢᱮᱱᱠᱷᱟᱱ ᱩᱱᱠᱩᱣᱟᱜ ᱢᱤᱫᱴᱮᱱ ᱟᱠᱚᱣᱟᱜ ᱡᱟᱭᱜᱟ ᱥᱮ ᱢᱤᱫᱴᱮᱱ ᱮᱨᱤᱭᱟ ᱠᱚ ᱵᱮᱱᱟᱣ ᱡᱚᱝ ᱠᱟᱣᱱᱟ᱾ ᱫᱮᱥᱟᱛᱛᱚᱵᱳᱫᱷᱚᱠ ᱥᱮᱨᱮᱧ ᱥᱮ ᱟᱠᱚᱣᱟᱜ ᱡᱟᱦᱟᱸ ᱵᱷᱟᱞᱮᱭᱟᱜ ᱥᱮᱨᱮᱧ, ᱚᱱᱟ ᱠᱚ ᱥᱮᱨᱮᱧ, ᱡᱮᱢᱚᱱ ᱞᱚᱛᱟ ᱢᱚᱝᱜᱮᱥᱠᱚᱨ, ᱩᱱᱤ ᱢᱤᱫᱴᱮᱱ ᱡᱟᱭᱜᱟᱭ ᱫᱚᱦᱚ ᱟᱠᱟᱫᱟ ᱢᱤᱫᱴᱮᱱ ᱦᱤᱱᱫᱤ ᱥᱮᱨᱮᱧ ᱥᱮ ᱠᱞᱟᱥᱤᱠᱟᱞ ᱥᱮᱨᱮᱧ ᱨᱮᱭᱟᱜ᱾ ᱛᱚ ᱚᱱᱠᱟᱜᱮ ᱟᱵᱚᱣᱟᱜ, ᱤᱧᱤᱧ ᱠᱷᱚᱡᱚᱜᱼᱟ ᱥᱮ ᱚᱱᱟᱜᱮ ᱤᱧᱟᱹᱜ ᱤᱪᱪᱷᱟᱹ ᱡᱮ ᱟᱵᱚ ᱥᱟᱱᱛᱟᱲᱤ ᱤᱱᱰᱟᱥᱴᱨᱤ, ᱥᱮᱨᱮᱧ ᱤᱱᱰᱟᱥᱴᱨᱤᱭᱟᱜ ᱦᱚᱸ ᱢᱤᱫᱴᱮᱱ ᱥᱴᱮᱱᱰᱟᱨᱰ ᱤᱫᱤ ᱛᱟᱦᱮᱱ, ᱟᱨ ᱚᱱᱟ ᱠᱚ ᱮᱴᱟᱜ ᱠᱚ ᱥᱮᱨᱮᱧ ᱞᱟᱹᱜᱤᱫ ᱠᱚ ᱫᱚ ᱟᱭᱢᱟ ᱥᱮᱨᱮᱧ ᱥᱤᱝᱜᱟᱨ ᱠᱚᱜᱮ ᱢᱮᱱᱟᱜ ᱠᱚᱜᱮᱭᱟ ᱟᱨᱠᱤ᱾ ᱛᱚ ᱤᱧ ᱫᱚ ᱱᱚᱣᱟ ᱜᱤᱧ ᱧᱮᱞ, ᱢᱟᱱᱮ ᱧᱮᱞᱟᱹᱧ, ᱱᱚᱣᱟ ᱜᱤᱧ ᱠᱷᱚᱡᱚᱜ ᱠᱟᱱᱟ᱾ ᱮᱠᱟᱞ, ᱮᱠᱟᱞ᱾ ᱫᱟᱫᱟ, ᱱᱚᱜᱼᱚᱭ, ᱜᱚᱢᱠᱮ, ᱱᱚᱜᱼᱚᱭ ᱧᱮᱞᱚᱜ ᱠᱟᱱᱟ ᱡᱮ ᱚᱞᱚᱜ ᱯᱟᱲᱦᱟᱜ ᱥᱟᱶ ᱥᱟᱶᱛᱮ ᱟᱢᱟᱜ ᱦᱚᱸ ᱪᱟᱹᱠᱨᱤ ᱯᱮᱥᱟ ᱠᱚ ᱢᱮᱱᱟᱜᱼᱟ, ᱱᱚᱣᱟ ᱠᱚ ᱵᱟᱫ ᱠᱟᱛᱮᱫ ᱦᱚᱸ ᱧᱮᱞᱚᱜᱼᱟ ᱡᱮ ᱵᱷᱟᱨᱚᱛ ᱨᱮᱱᱟᱜ ᱥᱟᱱᱟᱢ ᱴᱚᱴᱷᱟ ᱨᱮᱜᱮ, ᱡᱟᱦᱟᱸ ᱨᱮᱜᱮ ᱱᱮᱣᱛᱟ ᱧᱟᱢᱚᱜᱼᱟ, ᱚᱠᱛᱚ ᱧᱟᱢ ᱠᱟᱱ ᱥᱮ ᱯᱷᱩᱞ ᱯᱷᱮᱢᱤᱞᱤᱢ ᱪᱟᱞᱟᱜᱼᱟ, ᱱᱚᱣᱟ ᱚᱠᱟ ᱞᱮᱠᱟ ᱠᱟᱛᱮ ᱟᱢᱮᱢ ᱢᱮᱱᱮᱡᱽ ᱮᱫᱟ? ᱟᱹᱰᱤ ᱱᱟᱯᱟᱭ ᱠᱩᱠᱞᱤ, ᱡᱟᱦᱟᱸ ᱫᱚ ᱟᱹᱰᱤ ᱟᱡᱷᱟᱴ ᱨᱮᱭᱟᱜ ᱠᱟᱹᱢᱤ ᱜᱮ ᱠᱟᱱᱟ᱾ ᱟᱫᱚ ᱤᱧᱤᱧ ᱢᱚᱱᱮᱭᱟ ᱤᱪᱪᱷᱟ ᱥᱚᱠᱛᱤ ᱜᱮ ᱡᱚᱛᱚ ᱠᱷᱚᱱ ᱢᱟᱨᱟᱝᱟ᱾ ᱤᱪᱪᱷᱟ ᱞᱮᱠᱷᱟᱱ ᱚᱠᱟᱴᱟᱜ ᱦᱚᱸ ᱚᱥᱚᱢᱵᱷᱚᱵ ᱵᱟᱝ, ᱛᱟᱨᱟ ᱵᱟᱝ ᱛᱟᱦᱮᱱᱟ, ᱯᱩᱨᱟᱹᱜᱼᱟ ᱡᱟᱦᱟᱸ ᱞᱮᱠᱟ ᱠᱟᱛᱮ ᱜᱮ ᱯᱩᱨᱟᱹ ᱡᱩᱛᱩᱜᱼᱟ ᱟᱨᱠᱤ᱾ ᱛᱚᱵᱩও ᱠᱤ ᱮᱴᱠᱮᱴᱚᱬᱮ ᱫᱚ ᱛᱟᱦᱮᱱ ᱜᱮᱭᱟ᱾ ᱟᱨ ᱵᱤᱥᱮᱥ ᱠᱟᱭᱛᱮ ᱡᱟᱦᱟᱸ ᱤᱧᱟᱹᱜ ᱩᱫᱽᱫᱮᱥᱥᱚ ᱟᱨᱠᱤ, ᱪᱮᱫᱟᱜ ᱟᱵᱚᱣᱟᱜ ᱡᱟᱦᱟᱸ ᱵᱤᱵᱷᱤᱱᱱᱚ ᱥᱚᱝᱜᱚᱴᱷᱚᱱ ᱥᱚᱸᱜᱮ ᱤᱧ ᱠᱟᱹᱢᱤᱭ ᱛᱟᱵᱚᱱᱟ ᱮᱵᱚᱝ ᱵᱤᱵᱷᱤᱱᱱᱚ ᱠᱟᱞᱪᱟᱨ ᱥᱚᱸᱜᱮ ᱦᱚᱸ ᱡᱩᱠᱛᱚ ᱛᱟᱦᱮᱱ ᱨᱮᱭᱟᱜ ᱤᱧ ᱠᱩᱨᱩᱢᱩᱴᱩᱭᱟ᱾ ᱛᱚ ᱚᱸᱰᱮ ᱤᱧᱟᱹᱜ ᱢᱤᱫᱴᱮᱱ ᱡᱤᱱᱤᱥ ᱢᱚᱱᱨᱮ ᱰᱷᱟᱠᱮᱫ ᱟᱠᱟᱱᱟ, ᱡᱟᱦᱟᱸ ᱫᱚ ᱢᱚᱧᱪᱚ ᱠᱷᱚᱱᱟᱜ ᱵᱚᱱ ᱨᱚᱲ ᱜᱚᱫ ᱠᱟᱜᱼᱟ, ᱥᱟᱱᱛᱟᱞᱤ ᱵᱷᱟᱥᱟᱭ, ᱡᱟᱱᱟᱢ ᱯᱟᱹᱨᱥᱤ ᱛᱮ ᱨᱚᱲ ᱦᱩᱭᱩᱜᱼᱟ, ᱥᱟᱱᱛᱟᱞᱤ ᱥᱚᱢᱟᱡᱽ ᱥᱩᱥᱟᱹᱨ ᱦᱩᱭᱩᱜᱼᱟ, ᱟᱫᱚ ᱟᱵᱚᱣᱟᱜ ᱫᱷᱚᱨᱚᱢ ᱠᱚᱨᱚᱢ ᱵᱟᱧᱪᱟᱣ ᱦᱩᱭᱩᱜᱼᱟ, ᱱᱚᱝᱠᱟᱱᱟᱜ ᱫᱟᱢᱟᱱ ᱫᱟᱢᱟᱱ ᱠᱟᱛᱷᱟ ᱠᱚ ᱡᱟᱦᱟᱸ ᱯᱨᱮᱠᱴᱤᱠᱮᱞᱤ ᱚᱱᱟ ᱡᱩᱫᱤ ᱥᱟᱹᱨᱤᱜᱮ ᱠᱚᱨᱟᱣ ᱦᱩᱭᱩᱜ ᱠᱷᱟᱱ, ᱡᱮ ᱥᱟᱱᱛᱟᱞᱤ ᱯᱟᱹᱨᱥᱤ ᱡᱩᱫᱤ ᱵᱟᱧᱪᱟᱣ ᱦᱩᱭᱩᱜᱼᱟ, ᱛᱟᱦᱞᱮ ᱟᱢᱨᱮᱱ ᱜᱤᱫᱽᱨᱟᱹ ᱚᱱᱟ ᱞᱟᱦᱟ ᱪᱮᱫ ᱟᱭ ᱦᱩᱭᱩᱜᱼᱟ᱾ ᱟᱯᱱᱟᱨᱟᱜ ᱫᱷᱚᱨᱚᱢ ᱠᱚᱨᱚᱢ ᱡᱩᱫᱤ ᱵᱟᱧᱪᱟᱣ ᱦᱩᱭᱩᱜᱼᱟ, ᱛᱟᱦᱞᱮ ᱟᱯᱱᱟᱨ ᱨᱮᱱ ᱜᱤᱫᱽᱨᱟᱹ ᱢᱮᱱᱫᱚ ᱜᱷᱟᱨᱚᱸᱡᱽ ᱨᱮ ᱚᱱᱟ ᱥᱮᱬᱟ ᱟᱠᱚ ᱦᱩᱭᱩᱜᱼᱟ᱾ ᱟᱯᱱᱟᱨᱟᱜ ᱟᱹᱨᱤᱪᱟᱹᱞᱤ ᱡᱩᱫᱤ ᱵᱟᱧᱪᱟᱣ ᱦᱩᱭᱩᱜᱼᱟ, ᱛᱟᱦᱞᱮ ᱟᱯᱱᱟᱨᱟᱜ ᱜᱷᱟᱨᱚᱸᱡᱽ ᱨᱮᱱ ᱜᱤᱫᱟᱹᱨ ᱯᱤᱫᱟᱹᱨ ᱜᱮ ᱚᱱᱟ ᱯᱟᱹᱦᱤᱞ ᱥᱤᱠᱷᱟᱹᱣ ᱠᱚ ᱡᱟᱹᱨᱩᱲ ᱠᱟᱱᱟ᱾ ᱱᱚᱣᱟ ᱩᱫᱽᱫᱮᱥᱥᱚ ᱠᱟᱛᱮ ᱜᱮ ᱡᱟᱦᱟᱸ ᱛᱤᱱᱟᱹᱜ ᱚᱥᱩᱵᱤᱫᱷᱟ ᱦᱩᱭ ᱠᱟᱛᱮ ᱨᱮᱦᱚᱸ ᱡᱚᱛᱚ ᱡᱟᱭᱜᱟ ᱨᱮ ᱟᱵᱚᱣᱟᱜ ᱡᱟᱦᱟᱱᱟᱜ ᱚᱱᱠᱟ ᱢᱚᱡᱽ ᱯᱨᱳᱜᱨᱟᱢ ᱛᱟᱦᱮᱱᱟ, ᱚᱱᱩᱥᱴᱷᱟᱱ ᱛᱟᱦᱮᱱᱟ, ᱚᱸᱰᱮ ᱥᱮᱴᱮᱨᱚᱜ ᱨᱮᱭᱟᱜ ᱤᱧ ᱪᱮᱥᱴᱟᱭᱟ᱾ ᱮᱵᱚᱝ ᱦᱳᱞ ᱯᱷᱮᱢᱮᱞᱤ ᱟᱨᱠᱤ, ᱢᱟᱱᱮ ᱜᱤᱫᱽᱨᱟᱹ ᱦᱚᱸ ᱵᱟᱱᱟᱨ ᱚᱸᱰᱮ ᱥᱮᱴᱮᱨ ᱠᱤᱱ ᱨᱮᱭᱟᱜ, ᱩᱱᱠᱤᱱ ᱴᱷᱮᱱ ᱚᱱᱟ ᱩᱭᱦᱟᱹᱨ, ᱥᱟᱢᱟᱡᱤᱠ ᱪᱮᱛᱚᱱᱟ ᱡᱟᱛᱮ ᱛᱮᱭᱟᱨᱚᱜ, ᱱᱤᱭᱟᱹ ᱜᱮ ᱢᱩᱞ ᱩᱫᱽᱫᱮᱥᱥᱚ᱾ ᱚᱥᱩᱵᱤᱫᱷᱟ ᱫᱚ ᱦᱩᱭᱩᱜ ᱜᱮᱭᱟ, ᱚᱥᱩᱵᱤᱫᱷᱟ ᱛᱟᱦᱮᱸ ᱠᱷᱟᱹᱛᱤᱨ ᱠᱟᱛᱮ ᱨᱮᱦᱚᱸ ᱚᱱᱟᱧ ᱠᱩᱨᱩᱢᱩᱴᱩᱭᱟᱹᱧ ᱟᱨᱠᱤ, ᱚᱸᱰᱮ ᱥᱮᱴᱮᱨ ᱠᱟᱛᱮ ᱩᱱᱠᱤᱱ ᱠᱤᱱ ᱧᱮᱞ ᱦᱚᱪᱚᱣᱟᱱ ᱟᱵᱚᱣᱟᱜ ᱥᱚᱢᱟᱡᱽ ᱦᱚᱸ ᱛᱤᱱᱟᱹᱜ ᱥᱚᱨᱮᱥᱟ, ᱟᱵᱚᱣᱟᱜ ᱥᱚᱢᱟᱡᱽ ᱦᱚᱸ ᱛᱤᱱᱟᱹᱜ ᱜᱟᱵᱮᱭᱟᱱᱟᱜᱼᱟ, ᱱᱚᱣᱟ ᱩᱭᱦᱟᱹᱨ ᱜᱤᱫᱽᱨᱟᱹ ᱴᱷᱮᱱ ᱦᱮᱡ ᱦᱚᱪᱚᱣᱟᱱ᱾ ᱟᱨ ᱱᱚᱣᱟᱧ ᱠᱷᱚᱡᱚᱜᱼᱟ, ᱮᱴᱟᱜ ᱮᱴᱟᱜ ᱜᱚᱜᱚ ᱵᱟᱵᱟ ᱠᱚᱦᱚᱸ, ᱜᱟᱨᱡᱮᱱ ᱠᱚᱦᱚᱸ ᱱᱚᱝᱠᱟᱱᱟᱜ ᱩᱭᱦᱟᱹᱨ ᱡᱟᱛᱮ ᱦᱮᱡ ᱟᱠᱚ ᱢᱟ, ᱡᱮ ᱠᱷᱟᱹᱞᱤ ᱥᱚᱝᱜᱚᱴᱷᱚᱱ ᱨᱮ ᱱᱮᱛᱨᱤᱛᱛᱚ ᱤᱧ ᱢᱚᱛᱚ ᱫᱚ ᱵᱟᱝ, ᱜᱤᱫᱽᱨᱟᱹ ᱦᱚᱸ ᱚᱱᱟ ᱨᱮᱱ ᱚᱝᱥᱤᱫᱟᱨᱤ ᱠᱟᱱᱟ ᱠᱚ ᱥᱮ ᱞᱮᱠ ᱠᱟᱱᱟ᱾ ᱡᱩᱣᱟᱹᱱ ᱠᱚ ᱛᱮᱦᱮᱧ ᱵᱚᱱ ᱟᱥᱚᱜ ᱠᱟᱱᱟ, ᱡᱩᱣᱟᱹᱱ ᱠᱚ ᱟᱵᱚᱣᱟᱜ ᱵᱟᱠᱚ ᱥᱩᱨᱩᱜ ᱠᱟᱱᱟ, ᱵᱟᱠᱚ ᱜᱚᱲᱚᱜ ᱠᱟᱱᱟ᱾ ᱱᱚᱣᱟ ᱨᱮᱭᱟᱜ ᱫᱚ ᱟᱱᱟᱴ ᱫᱚ ᱡᱩᱣᱟᱹᱱ ᱠᱚᱴᱷᱮᱱ ᱫᱚ ᱯᱟᱥᱮᱡ ᱵᱟᱝᱟ, ᱱᱚᱣᱟ ᱫᱚ ᱜᱚᱜᱚ ᱵᱟᱵᱟ ᱴᱷᱮᱱ ᱜᱮ ᱱᱚᱣᱟ ᱟᱱᱟᱴ ᱫᱚ ᱢᱮᱱᱟᱜᱼᱟ᱾ ᱠᱟᱨᱚᱱ ᱚᱱᱟ ᱦᱚᱨ ᱵᱟᱝ ᱵᱚᱱ ᱩᱫᱩᱜ ᱟᱠᱟᱫ ᱠᱚᱣᱟ, ᱠᱟᱠᱷᱟᱱᱟᱜ ᱛᱮ ᱛᱮᱦᱮᱧ ᱡᱩᱣᱟᱹᱱ ᱠᱚᱣᱟᱜ ᱡᱚᱛᱚ ᱥᱚᱢᱚᱭ ᱜᱮ ᱟᱱᱟᱴ ᱚᱱᱩᱵᱷᱚᱵ ᱟᱠᱟᱱᱟ ᱟᱨᱠᱤ᱾ ᱱᱚᱣᱟ ᱫᱚ ᱥᱟᱝᱜᱚᱴᱷᱚᱱᱤᱠ ᱩᱭᱦᱟᱹᱨ ᱵᱷᱟᱵᱽᱱᱟ ᱠᱟᱛᱮ ᱤᱧ ᱧᱮᱞ ᱟᱠᱟᱫ᱾ ᱚᱱᱟ ᱞᱮᱠᱟᱛᱮᱧ ᱪᱮᱥᱴᱟ ᱟᱠᱟᱫ ᱠᱟᱹᱴᱤᱡ ᱠᱷᱚᱱ ᱜᱮ ᱜᱤᱫᱽᱨᱟᱹ ᱥᱟᱢᱟᱡᱤᱠ ᱪᱮᱛᱚᱱᱟ ᱡᱟᱛᱮ ᱥᱤᱨᱡᱟᱹᱣ ᱫᱟᱲᱮᱭᱟᱠᱤᱱ, ᱱᱚᱝᱠᱟᱱᱟᱜ ᱯᱚᱨᱤᱵᱮᱥ ᱮᱢ ᱫᱟᱲᱮᱭᱟᱠᱤᱱ, ᱱᱚᱣᱟ ᱛᱮᱜᱮᱧ ᱠᱩᱨᱩᱢᱩᱴᱩᱭᱮᱫ ᱠᱟᱱᱟ ᱟᱨᱠᱤ᱾ ᱮᱠᱟᱞ, ᱮᱠᱟᱞ, ᱟᱹᱰᱤ ᱫᱟᱢᱟᱱ ᱠᱟᱛᱷᱟ ᱠᱚ ᱟᱨ ᱟᱢᱟᱜ ᱠᱟᱹᱢᱤ ᱦᱚᱨᱟ ᱠᱚᱦᱚᱸ ᱟᱹᱰᱤ ᱫᱟᱢᱟᱱ, ᱟᱨ ᱚᱱᱟ ᱨᱮᱱᱟᱜ ᱯᱨᱚᱢᱟᱱ ᱧᱮᱞᱚᱜ ᱠᱟᱱᱟ ᱱᱤᱛ ᱥᱮ ᱵᱷᱟᱨᱚᱛ ᱡᱟᱠᱟᱛ ᱨᱮ, ᱵᱷᱟᱨᱚᱛ ᱵᱟᱭᱨᱮ ᱨᱮᱦᱚᱸ ᱡᱟᱦᱟᱸᱭ ᱠᱚ ᱢᱮᱱᱟᱜ ᱠᱚᱣᱟ, ᱱᱩᱠᱩ ᱠᱚ ᱧᱮᱞ ᱮᱫᱟ, ᱱᱚᱣᱟ ᱠᱚᱠᱚ ᱥᱮᱬᱟᱭ ᱛᱟᱵᱚᱱᱟ᱾ ᱱᱤᱛ ᱧᱮᱞᱚᱜ ᱠᱟᱱᱟ ᱡᱮ ᱟᱵᱚ ᱥᱟᱱᱛᱟᱲ ᱥᱚᱢᱟᱡᱽ ᱨᱮ ᱟᱭᱢᱟ ᱨᱚᱠᱚᱢ ᱵᱟᱹᱲᱤᱡ ᱠᱩᱥᱚᱝᱥᱠᱟᱨ ᱠᱚ ᱵᱚᱞᱚ ᱟᱠᱟᱱᱟ ᱟᱨ ᱵᱟᱹᱲᱤᱡ ᱜᱷᱚᱴᱚᱱᱟ ᱠᱚ ᱜᱷᱚᱴᱟᱜ ᱠᱟᱱᱟ᱾ ᱱᱚᱣᱟ ᱠᱚ ᱤᱫᱤ ᱠᱟᱛᱮ ᱪᱮᱫ ᱫᱤᱥ ᱦᱩᱫᱤᱥ ᱮᱢ ᱮᱢ ᱛᱟᱵᱚᱱᱟ? ᱵᱤᱥᱮᱥ ᱠᱟᱭᱛᱮ ᱱᱚᱣᱟ ᱨᱮᱭᱟᱜ ᱢᱩᱞ ᱥᱮ ᱨᱩᱦᱩᱫ ᱡᱟᱦᱟᱸ ᱥᱚᱢᱚᱥᱥᱟ, ᱚᱱᱟ ᱫᱚ ᱦᱩᱭᱩᱜ ᱠᱟᱱᱟ ᱡᱟᱦᱟᱸᱭ ᱟᱹᱭᱩᱨᱤᱭᱟᱹ, ᱟᱹᱭᱩᱨᱤᱭᱟᱹ ᱵᱚᱞᱛᱮ ᱫᱚ ᱠᱷᱟᱹᱞᱤ ᱥᱩᱥᱟᱹᱨᱤᱭᱟᱹ ᱫᱚ ᱵᱟᱝ, ᱜᱚᱜᱚ ᱵᱟᱵᱟ ᱦᱚᱸ ᱢᱟᱨᱟᱝ ᱟᱹᱭᱩᱨᱤᱭᱟᱹ ᱠᱟᱱᱟ ᱠᱚ᱾ ᱚᱲᱟᱜ ᱠᱷᱚᱱ ᱡᱩᱫᱤ ᱥᱚᱴᱷᱤᱠ ᱥᱤᱠᱷᱱᱟᱹᱛ ᱜᱤᱫᱽᱨᱟᱹ ᱠᱚᱠᱚ ᱧᱟᱢ ᱛᱟᱵᱚᱱᱟ, ᱠᱟᱨᱚᱱ ᱩᱱᱠᱩ ᱜᱮ ᱦᱟᱯᱮᱱ ᱫᱤᱱ ᱨᱮᱱ ᱞᱟᱹᱣᱲᱤᱭᱟᱹ ᱠᱟᱱᱟ ᱠᱚ, ᱛᱟᱦᱚᱞᱮ ᱵᱷᱟᱹᱜᱤ ᱫᱟᱨᱮ ᱡᱩᱫᱤ ᱵᱚᱱ ᱟᱥᱚᱜᱼᱟ, ᱛᱟᱦᱞᱮ ᱵᱷᱟᱹᱜᱤ ᱪᱟᱨᱟ ᱨᱚᱦᱚᱭ ᱦᱩᱭᱩᱜᱼᱟ, ᱵᱷᱟᱹᱜᱤ ᱥᱤᱠᱷᱱᱟᱹᱛ ᱮᱢᱟ ᱠᱚ ᱦᱩᱭᱩᱜᱼᱟ ᱜᱤᱫᱽᱨᱟᱹ, ᱛᱚᱵᱮ ᱠᱤ ᱛᱤᱦᱤᱧ ᱡᱟᱦᱟᱸ ᱞᱮᱠᱟᱱ ᱟᱡᱷᱟᱴ ᱠᱚᱵᱚᱱ ᱧᱮᱞ ᱧᱟᱢ ᱮᱫᱟ ᱟᱵᱚ ᱥᱟᱱᱛᱟᱲ ᱥᱳᱥᱟᱭᱴᱤ ᱪᱮᱛᱟᱱ ᱨᱮᱢᱟ ᱵᱚᱴᱮ ᱜᱮ, ᱥᱮ ᱟᱫᱟᱨᱥ ᱥᱳᱥᱟᱭᱴᱤ ᱨᱮᱦᱚᱸ ᱱᱚᱝᱠᱟᱱᱟᱜ ᱠᱟᱞᱪᱟᱨ ᱛᱤᱦᱤᱧ ᱵᱟᱹᱲᱤᱡ ᱵᱟᱹᱲᱤᱡ ᱚᱨᱥᱚᱝ ᱱᱚᱰᱮ ᱥᱚᱜᱮ ᱵᱚᱞᱚᱱ ᱠᱟᱱᱟ᱾ ᱛᱚ ᱱᱚᱣᱟ ᱞᱟᱹᱜᱤᱫ ᱛᱮ ᱜᱚᱜᱚ ᱵᱟᱵᱟ ᱵᱤᱥᱮᱥ ᱵᱮᱥᱤ ᱠᱚᱨᱮ, ᱢᱟᱱᱮ ᱵᱟᱹᱲᱛᱤ ᱠᱟᱭᱛᱮ ᱪᱮᱸᱜᱷᱟᱣᱱᱟ ᱫᱚᱨᱠᱟᱨ ᱠᱟᱱᱟ, ᱡᱟᱦᱟᱸ ᱠᱷᱚᱱ ᱫᱚ ᱟᱭᱤᱱ ᱠᱟᱛᱮ ᱨᱮᱦᱚᱸ ᱡᱟᱦᱟᱸ ᱠᱚ ᱨᱚᱫ ᱵᱟᱝ ᱜᱟᱱᱚᱜᱼᱟ, ᱱᱚᱣᱟ ᱡᱩᱫᱤ ᱜᱚᱜᱚ ᱵᱟᱵᱟ ᱠᱚ ᱩᱭᱦᱟᱹᱨᱟ, ᱱᱚᱝᱠᱟᱱᱟᱜ ᱥᱚᱢᱚᱥᱥᱟ ᱟᱵᱚ ᱵᱚᱱ ᱢᱮᱴᱟᱣ ᱫᱟᱲᱮᱭᱟᱜᱼᱟ ᱜᱚᱜᱚ ᱵᱟᱵᱟ ᱴᱷᱮᱱ ᱠᱷᱚᱱ, ᱜᱚᱜᱚ ᱵᱟᱵᱟᱣᱟᱜ ᱫᱤᱠ ᱦᱩᱫᱤᱥ ᱥᱟᱶ ᱥᱟᱶᱛᱮ, ᱚᱱᱟ ᱥᱟᱶᱛᱮ ᱥᱠᱩᱞ ᱠᱚᱞᱮᱡᱽ ᱢᱟ ᱢᱮᱱᱟᱜ ᱜᱮ᱾ ᱛᱚ ᱛᱮᱦᱮᱧ ᱥᱠᱩᱞ ᱠᱚᱞᱮᱡᱽ ᱨᱮᱦᱚᱸ ᱡᱟᱦᱟᱸᱭ ᱢᱟᱪᱮᱫ ᱥᱮ ᱢᱟᱪᱮᱛᱟᱹᱱᱤ ᱠᱟᱱᱟᱭ, ᱩᱱᱤ ᱦᱚᱸ ᱠᱤᱱᱛᱩ ᱜᱚᱜᱚ ᱜᱮ ᱠᱟᱱᱟᱭ ᱥᱮ ᱵᱟᱵᱟ ᱜᱮ ᱠᱟᱱᱟᱭ᱾ ᱛᱟᱦᱞᱮ ᱱᱚᱰᱮ ᱠᱷᱚᱱ ᱟᱯᱱᱟᱨ ᱟᱯᱱᱟᱨ ᱜᱤᱫᱽᱨᱟᱹ, ᱟᱯᱱᱟᱨ ᱟᱯᱱᱟᱨ ᱥᱚᱢᱟᱡᱽ ᱨᱮᱱ ᱟᱯᱱᱟᱨ ᱟᱯᱱᱟᱨ ᱜᱤᱫᱽᱨᱟᱹ ᱡᱩᱫᱤ ᱥᱚᱴᱷᱤᱠ ᱥᱤᱠᱷᱱᱟᱹᱛ ᱵᱚᱱ ᱮᱢ ᱫᱟᱲᱮᱭᱟᱠᱚᱣᱟ, ᱛᱟᱦᱚᱞᱮ ᱯᱟᱥᱮᱡ ᱟᱹᱰᱤ ᱱᱟᱯᱟᱭ ᱢᱤᱫᱴᱮᱱ ᱱᱤᱨᱟᱹᱞᱟ ᱥᱚᱢᱟᱡᱽ ᱥᱮ ᱥᱟᱶᱛᱟ ᱥᱮ ᱫᱤᱥᱚᱢ ᱟᱵᱚ ᱵᱚᱱ ᱵᱮᱱᱟᱣ ᱫᱟᱲᱮᱭᱟᱜᱼᱟ᱾ ᱱᱤᱭᱟᱹ ᱜᱮ ᱤᱧᱟᱹᱜ ᱢᱮᱱ ᱛᱮᱭᱟᱜ ᱥᱟᱱᱟᱢ ᱜᱟᱨᱡᱮᱱ ᱠᱚᱴᱷᱮᱱ, ᱜᱚᱜᱚ ᱵᱟᱵᱟ ᱠᱚᱴᱷᱮᱱ ᱟᱨᱠᱤ᱾ ᱮᱠᱟᱞ, ᱮᱠᱟᱞ, ᱮᱠᱟᱞ᱾ ᱢᱟᱹᱭ, ᱱᱤᱛ ᱢᱟᱦᱟ ᱟᱭᱠᱚᱱᱤᱠ ᱥᱤᱝᱜᱟᱨ ᱦᱤᱥᱟᱹᱵ ᱛᱮᱦᱚᱸ ᱟᱢ ᱥᱟᱱᱛᱟᱲ ᱥᱚᱢᱟᱡᱽ ᱨᱮᱱ ᱢᱤᱫᱴᱮᱱ ᱟᱭᱠᱚᱱ ᱮᱢ ᱵᱮᱱᱟᱣ ᱟᱠᱟᱱ ᱛᱟᱵᱚᱱᱟ, ᱥᱮ ᱥᱤᱨᱯᱟᱹ ᱦᱚᱸᱢ ᱧᱟᱢ ᱠᱮᱜᱼᱟ᱾ ᱟᱢ ᱫᱤᱥ ᱦᱩᱫᱤᱥ ᱪᱮᱫ ᱮᱢ ᱮᱢᱟ ᱠᱚᱣᱟ? ᱱᱤᱛ ᱡᱟᱦᱟᱸ ᱯᱚᱨᱤᱥᱛᱷᱤᱛᱤ ᱛᱮᱭᱟᱨ ᱟᱠᱟᱱᱟ, ᱟᱵᱚ ᱪᱟᱨᱤᱯᱟᱥᱮ ᱧᱮᱞᱚᱜ ᱠᱟᱱᱟ ᱥᱟᱱᱟᱢ ᱴᱚᱴᱷᱟ ᱨᱮᱜᱮ, ᱪᱮᱫ ᱫᱤᱥ ᱦᱩᱫᱤᱥ ᱮᱢ ᱮᱢᱟ? ᱦᱮᱸ, ᱡᱟᱦᱟᱸ ᱞᱮᱠᱟ ᱵᱟᱵᱟᱭ ᱞᱟᱹᱭ ᱠᱮᱫ, ᱢᱟᱱᱮ ᱢᱟᱨᱟᱝ ᱥᱤᱠᱷᱱᱟᱹᱛ ᱥᱮ ᱮᱦᱚᱵ ᱫᱚ ᱚᱲᱟᱜ ᱠᱷᱚᱱ ᱜᱮ᱾ ᱟᱭᱳ ᱵᱟᱵᱟ ᱪᱮᱫ ᱞᱮᱠᱟ ᱥᱤᱠᱷᱱᱟᱹᱛ ᱠᱚ ᱮᱢᱟ ᱜᱤᱫᱽᱨᱟᱹ, ᱪᱟᱦᱮ ᱩᱱᱤ ᱵᱤᱴᱤ ᱠᱟᱱᱮ ᱥᱮ ᱵᱮᱴᱟ ᱠᱟᱱᱮ, ᱵᱷᱟᱜᱮ ᱫᱤᱥ ᱦᱩᱫᱤᱥ, ᱵᱷᱟᱜᱮ ᱥᱤᱠᱷᱱᱟᱹᱛ ᱧᱟᱢ ᱞᱮᱠᱷᱟᱱ ᱜᱮ ᱟᱵᱚᱣᱟᱜ ᱪᱤᱱᱛᱟᱹ ᱫᱷᱟᱨᱟ ᱥᱮ ᱟᱵᱚᱣᱟᱜ ᱵᱷᱟᱵᱽᱱᱟ ᱠᱚ ᱢᱚᱡᱚᱜᱼᱟ, ᱵᱷᱟᱜᱮᱜᱼᱟ, ᱵᱷᱟᱞᱮᱭᱟᱜ ᱵᱚᱱ ᱪᱤᱱᱛᱟᱹᱭᱟ, ᱵᱷᱟᱞᱮᱭᱟᱜ ᱵᱚᱱ ᱠᱟᱹᱢᱤᱭᱟ, ᱟᱨ ᱵᱟᱹᱲᱤᱡᱟᱜ ᱫᱚᱵᱚᱱ ᱞᱮᱸᱜᱟ ᱛᱤ ᱠᱟᱜᱼᱟ᱾ ᱱᱤᱭᱟᱹ ᱜᱮ᱾ ᱢᱩᱪᱟᱹᱫ ᱨᱮ ᱱᱤᱭᱟᱹᱧ ᱠᱩᱞᱤ ᱢᱮᱭᱟ, ᱱᱚᱜᱼᱚᱭ ᱡᱮ ᱱᱩᱱᱟᱹᱜ ᱢᱚᱡᱽ ᱢᱤᱫᱴᱮᱱ ᱥᱤᱨᱯᱟᱹᱢ ᱧᱟᱢ ᱠᱮᱜᱼᱟ, ᱚᱠᱟ ᱞᱮᱠᱟ ᱨᱮᱠᱚ ᱧᱟᱢ ᱫᱟᱲᱮᱭᱟᱜᱼᱟ? ᱟᱨ ᱠᱚ ᱟᱢ ᱚᱠᱟ ᱞᱮᱠᱟ ᱨᱮᱠᱚ ᱯᱷᱳᱞᱳ ᱞᱮᱢ ᱠᱷᱟᱱ ᱠᱚ ᱱᱚᱜᱼᱚ ᱱᱚᱝᱠᱟᱱ ᱥᱤᱨᱯᱟᱹ ᱠᱚᱠᱚ ᱧᱟᱢᱟ, ᱢᱟᱨᱟᱝ ᱢᱟᱨᱟᱝ ᱥᱤᱨᱯᱟᱹ ᱠᱚ? ᱱᱚᱣᱟ ᱪᱮᱫ ᱞᱮᱠᱟ ᱠᱟᱛᱮ ᱤᱧᱤᱧ ᱥᱤᱞᱮᱠᱴ ᱮᱱᱟ, ᱚᱱᱟ ᱫᱚ ᱤᱧ ᱦᱚᱸᱛᱚ ᱵᱟᱹᱧ ᱵᱟᱰᱟᱭᱟ᱾ ᱟᱫᱚ ᱤᱧᱟᱹᱜ ᱡᱟᱦᱟᱸ ᱠᱚᱨᱛᱚᱵᱵᱚ ᱥᱮ ᱤᱧ ᱡᱟᱦᱟᱸ ᱴᱷᱤᱠ ᱤᱧ ᱵᱩᱡᱷᱟᱹᱣ ᱮᱫᱟ, ᱥᱮ ᱵᱟᱵᱟᱣᱟᱜ ᱫᱤᱥ ᱦᱩᱫᱤᱥ ᱛᱮ, ᱵᱟᱵᱟᱣᱟᱜ ᱠᱟᱛᱷᱟ ᱞᱮᱠᱟᱛᱮ ᱪᱟᱞᱟᱜ ᱠᱟᱹᱱᱟᱹᱧ᱾ ᱟᱨ ᱢᱟᱱᱮ ᱮᱣᱟᱨᱰ ᱧᱟᱢ ᱥᱮ ᱮᱣᱟᱨᱰ ᱤᱧ ᱧᱟᱢᱟ ᱥᱮ ᱵᱟᱹᱧ ᱧᱟᱢᱟ, ᱚᱱᱟ ᱠᱚᱫᱚ ᱤᱧ ᱫᱚ ᱵᱟᱹᱧ, ᱱᱚᱣᱟ ᱫᱚ ᱛᱤᱥ ᱦᱚᱸ ᱵᱟᱹᱧ, ᱢᱟᱱᱮ ᱵᱷᱟᱹᱵᱤᱛ ᱦᱚᱸ ᱵᱟᱹᱧ ᱵᱷᱟᱹᱵᱤᱛ ᱠᱟᱱ ᱛᱟᱦᱮᱱᱟ, ᱟᱥ ᱦᱚᱸ ᱵᱟᱹᱧ ᱟᱥ ᱠᱟᱱ ᱛᱟᱦᱮᱱᱟ᱾ ᱤᱧ ᱫᱚ ᱚᱠᱟ ᱤᱧᱟᱹᱜ ᱠᱟᱹᱢᱤ, ᱚᱠᱟ ᱤᱧ ᱴᱷᱤᱠᱤᱧ ᱵᱩᱡᱷᱟᱹᱣᱟ, ᱠᱚᱨᱟᱣ ᱩᱪᱤᱛ, ᱚᱱᱟ ᱠᱚᱜᱮᱧ ᱠᱚᱨᱟᱣᱟ᱾ ᱵᱟᱵᱟ ᱜᱚᱜᱚᱣᱟᱜ, ᱠᱷᱟᱹᱞᱤ ᱵᱟᱵᱟ ᱢᱚᱛᱚ ᱫᱚ ᱵᱟᱝ, ᱜᱚᱜᱚ ᱫᱚ ᱵᱟᱹᱧ ᱢᱮᱱᱫᱟ, ᱜᱚᱜᱚᱣᱟᱜ ᱦᱚᱸ, ᱟᱭᱳ ᱵᱟᱵᱟ ᱛᱟᱹᱠᱤᱱᱟᱜ ᱠᱟᱛᱷᱟ ᱠᱚᱧ, ᱩᱱᱠᱤᱱᱟᱜ ᱰᱟᱦᱟᱨ ᱛᱤᱧ ᱪᱟᱞᱟᱜᱼᱟ᱾ ᱱᱤᱭᱟᱹᱜᱮ ᱤᱧᱟᱹᱜ ᱠᱩᱨᱩᱢᱩᱴᱩ ᱫᱚ᱾ ᱟᱨ ᱚᱱᱠᱟ ᱞᱮᱠᱟᱛᱮ ᱪᱟᱞᱟᱣ ᱠᱟᱛᱮ ᱱᱚᱣᱟ ᱠᱚ ᱮᱣᱟᱨᱰ ᱥᱮ ᱱᱚᱣᱟ ᱠᱚ ᱥᱤᱨᱯᱟᱹᱧ ᱧᱟᱢ ᱮᱫᱟ, ᱛᱚ ᱵᱩᱡᱷᱟᱹᱜ ᱠᱟᱱᱟ ᱡᱮ ᱤᱧ ᱱᱟᱯᱟᱭ ᱰᱟᱦᱟᱨ ᱛᱮᱜᱮᱧ ᱛᱟᱲᱟᱢ ᱠᱟᱱᱟ᱾ ᱮᱠᱟᱞ, ᱮᱠᱟᱞ᱾ ᱱᱚᱣᱟ ᱢᱤᱫᱴᱮᱱ ᱟᱹᱰᱤ ᱢᱟᱨᱟᱝ ᱠᱟᱛᱷᱟ ᱠᱟᱱᱟ ᱡᱮ ᱟᱵᱚᱨᱮᱱ ᱜᱤᱫᱽᱨᱟᱹ ᱠᱚ ᱡᱟᱦᱟᱸᱭ ᱠᱚ ᱵᱮᱵᱟᱹᱲᱤᱡ ᱠᱚ ᱠᱟᱹᱢᱤᱭᱮᱫᱼᱟ, ᱜᱚ ᱵᱟᱵᱟᱣᱟᱜ ᱡᱟᱦᱟᱸ ᱩᱫᱩᱜ ᱰᱟᱦᱟᱨ, ᱱᱤᱭᱟᱹ ᱰᱟᱦᱟᱨ ᱠᱷᱚᱱᱟᱜ ᱡᱩᱫᱤ ᱮᱴᱟᱜ ᱥᱮᱫ ᱠᱚ ᱥᱮᱱ ᱞᱮᱱᱠᱷᱟᱱ ᱫᱚ ᱜᱤᱫᱽᱨᱟᱹ ᱠᱚ ᱥᱮ ᱥᱟᱱᱟᱢ ᱦᱚᱲ ᱜᱮ ᱡᱟᱦᱟᱸᱭ ᱠᱚ ᱱᱤᱛ ᱦᱟᱨᱟ ᱡᱩᱣᱟᱹᱱ ᱟᱠᱟᱱᱟ ᱠᱚ, ᱱᱩᱠᱩ ᱦᱚᱸ ᱡᱤᱵᱚᱱ ᱨᱮ ᱥᱚᱯᱷᱚᱞᱚᱛᱟ ᱵᱟᱝ ᱧᱟᱢᱚᱜᱼᱟ᱾ ᱜᱚ ᱵᱟᱵᱟᱣᱟᱜ ᱩᱫᱩᱜ ᱰᱟᱦᱟᱨ ᱛᱮᱜᱮ ᱥᱮᱱᱚᱜ ᱞᱟᱹᱠᱛᱤ ᱠᱟᱱᱟ᱾ ᱵᱷᱟᱹᱜᱤ ᱵᱟᱹᱲᱤᱡ ᱱᱩᱠᱩ ᱠᱚ ᱧᱮᱞ ᱟᱠᱟᱫᱟ᱾ ᱵᱟᱱᱟ ᱦᱚᱲ ᱜᱮ ᱫᱟ ᱦᱩᱞ ᱱᱤᱭᱩᱡᱽ ᱯᱟᱥᱴᱟ ᱥᱮᱫ ᱠᱷᱚᱱᱟᱜ ᱟᱹᱰᱤ ᱟᱭᱢᱟ ᱥᱟᱨᱦᱟᱣ᱾ ᱟᱨ ᱢᱟᱱᱚᱛᱟᱱ ᱜᱚᱢᱠᱮ, ᱟᱢ ᱫᱚ ᱢᱟᱱᱚᱛ ᱡᱚᱦᱟᱨ᱾ ᱦᱮᱸ, ᱫᱩᱞᱟᱹᱲ ᱛᱷᱩᱢ ᱛᱟᱦᱮᱱ ᱠᱟᱱᱟ ᱫᱟ ᱦᱩᱞ ᱱᱤᱭᱩᱡᱽ ᱵᱟᱹᱵᱩ, ᱟᱨ ᱥᱟᱶᱛᱮ ᱥᱟᱱᱟᱢ ᱫᱤᱥᱚᱢ ᱯᱮᱲᱟ ᱠᱚ ᱜᱩᱱᱢᱟᱱ ᱡᱚᱦᱟᱨ᱾ ᱢᱟ ᱮᱱᱠᱷᱟᱱ ᱡᱚᱦᱟᱨ ᱜᱮ᱾